ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱟᱹᱨᱤᱭᱟᱹᱵᱟᱫ ᱥᱮ ᱨᱤᱭᱮᱞᱤᱡᱚᱢ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱥᱟᱹᱨᱤᱭᱟᱹᱵᱟᱫ ᱥᱮ ᱨᱤᱭᱮᱞᱤᱡᱚᱢ ᱫᱚ ᱚᱠᱟ ᱠᱚ ᱢᱮᱛᱟᱜᱼᱟ? ᱚᱱᱟ ᱨᱮᱱᱟᱜ ᱦᱚᱲᱢᱚ ᱦᱟᱹᱴᱤᱧ ᱠᱚ ᱚᱞ ᱢᱮ᱾ ᱛᱮᱞᱟ, ᱥᱟᱶᱦᱮᱫ ᱫᱚ ᱞᱤᱸᱜᱤ ᱟᱠᱟ ᱛᱟᱦᱮᱱᱟ, ᱚᱠᱛᱚ ᱥᱟᱶ ᱚᱱᱟ ᱫᱚ ᱦᱚᱨ ᱮ ᱵᱚᱫᱚᱞᱟ᱾ ᱥᱚᱥᱚᱱᱚᱜ ᱨᱮᱭᱟᱜ ᱞᱟᱦᱟᱱᱛᱤ ᱥᱟᱶ ᱵᱤᱥᱛᱤ ᱠᱟᱭᱛᱮ ᱯᱚᱥᱪᱤᱢ ᱨᱮᱭᱟᱜ ᱥᱟᱶᱦᱮᱫ ᱡᱮᱜᱮᱛ ᱨᱮ ᱟᱹᱰᱤ ᱜᱟᱱ ᱢᱮᱱ ᱟᱨ ᱵᱟᱝᱢᱟ ᱢᱚᱛ ᱪᱤ ᱵᱟᱫ ᱩᱱᱟᱹᱣ ᱞᱮᱱᱟ᱾ ᱚᱱᱟ ᱩᱱᱟᱹᱣ ᱨᱤᱢᱤᱞ ᱨᱮ ᱥᱤᱧ ᱪᱟᱸᱫᱚ ᱟᱦᱞᱟ ᱵᱟᱡᱟᱣ ᱠᱟᱛᱮ ᱯᱩᱨᱩᱵ ᱥᱮᱫ ᱨᱮ ᱞᱤᱴᱟᱹᱭ ᱩᱯᱮᱞᱚᱜ ᱞᱮᱠᱟ ᱡᱷᱟᱞᱠᱟᱣ ᱟᱠᱟᱱᱟ ᱟᱨ ᱟᱸᱜᱮᱱ ᱟᱠᱟᱱᱟ᱾ ᱱᱚᱣᱟ ᱢᱮᱱ ᱪᱤ ᱩᱨᱩᱢ ᱫᱚ ᱵᱟᱭ ᱱᱟᱣᱟᱦᱟ᱾ ᱥᱚᱫᱚᱨ ᱟᱠᱟᱱᱟ ᱨᱮᱭᱟᱜ ᱟᱹᱲᱛᱤ ᱜᱩᱱ ᱦᱟᱹᱱᱟᱹᱴᱤᱧ ᱠᱷᱚᱱ ᱜᱮ ᱱᱚᱣᱟ ᱢᱮᱱ ᱫᱚ ᱡᱟᱱᱟᱢ ᱟᱠᱟᱱᱟ᱾ ᱟᱵᱚᱣᱟᱜ ᱥᱟᱶᱦᱮᱫ ᱨᱮ ᱫᱤᱠᱩᱣᱟᱜ ᱵᱟᱥᱛᱚᱵᱵᱟᱫ ᱟᱨ ᱵᱟᱝᱢᱟ ᱨᱤᱭᱮᱞᱤᱡᱚᱢ ᱫᱚ ᱥᱟᱹᱨᱤᱭᱟᱹᱵᱟᱫ ᱢᱮᱱᱛᱮ ᱵᱚ ᱢᱮᱱ ᱫᱟᱲᱮᱭᱟᱜᱼᱟ᱾ ᱥᱟᱹᱨᱤᱭᱟᱜ ᱠᱟᱛᱷᱟ ᱵᱟᱝ ᱮᱲᱮᱭᱟᱱ ᱠᱟᱛᱷᱟ ᱡᱟᱦᱟᱸ ᱨᱮ ᱥᱚᱫᱚᱨᱚᱜᱼᱟ, ᱚᱱᱟ ᱫᱚ ᱥᱟᱹᱨᱤᱭᱟᱜ ᱢᱮᱱᱛᱮ ᱟᱵᱚ ᱵᱚ ᱢᱮᱱᱟ᱾ ᱢᱮᱱ ᱟᱨ ᱵᱟᱝ ᱵᱟᱫ ᱨᱮᱭᱟᱜ ᱜᱟᱸᱰ ᱜᱮ ᱵᱷᱤᱛᱤᱨ ᱨᱮ ᱱᱚᱣᱟ ᱯᱚᱴᱚᱢ ᱞᱮᱱᱠᱷᱟᱱ ᱚᱱᱟ ᱫᱚ ᱩᱱᱨᱮ ᱧᱟᱢᱟ ᱥᱟᱹᱨᱤᱭᱟᱜ ᱢᱮᱱ ᱟᱨ ᱵᱟᱝᱢᱟ ᱥᱟᱹᱨᱤᱭᱟᱹᱵᱟᱫ ᱞᱮᱠᱟᱛᱮ᱾ 1000 ᱥᱮᱨᱢᱟ ᱨᱮᱭᱟᱜ ᱢᱚᱡᱷᱟᱞ ᱥᱮᱫ ᱨᱮ ᱯᱚᱪᱷᱤᱢ ᱫᱤᱠ ᱨᱮᱭᱟᱜ ᱥᱟᱶᱦᱮᱫ ᱡᱮᱜᱮᱛ ᱨᱮ ᱱᱚᱣᱟ ᱮᱛᱚᱦᱚᱵ ᱠᱟᱛᱮ ᱧᱮᱞ ᱞᱮᱱᱟ᱾ ᱨᱳᱢᱟᱱᱴᱤᱠ ᱦᱚᱨᱟ ᱵᱚᱫᱚᱞ ᱛᱮ ᱱᱚᱣᱟ ᱚᱠᱛᱚ ᱨᱮᱫᱚ ᱥᱟᱹᱨᱤᱭᱟᱜ ᱩᱭᱦᱟᱹᱨ ᱜᱮ ᱜᱚᱭᱚᱱ ᱞᱮᱱᱟ᱾ ᱯᱷᱚᱨᱟᱥᱤ ᱦᱩᱞ ᱨᱮᱭᱟᱜ ᱟᱨᱡᱚ, ᱤᱴᱟᱞᱤ ᱟᱨ ᱡᱟᱨᱢᱟᱱ ᱨᱮᱭᱟᱜ ᱥᱟᱢᱜᱮ ᱟᱨ ᱪᱟᱥ ᱨᱮᱭᱟᱜ ᱦᱩᱞ ᱯᱚᱪᱷᱤᱢ ᱴᱚᱴᱷᱟ ᱨᱮ ᱢᱤᱫ ᱞᱮᱠᱟᱱ ᱠᱨᱟᱱᱛᱤ ᱜᱮ ᱟᱹᱜᱩ ᱠᱮᱫᱟᱭ᱾ ᱚᱱᱟ ᱠᱷᱟᱹᱛᱤᱨ ᱢᱟᱹᱱᱢᱤ ᱫᱚ ᱠᱟᱲᱟᱭᱤᱡ ᱞᱮᱠᱟ ᱢᱟᱲᱟᱝ ᱛᱮᱭᱟᱜ ᱵᱟᱝ ᱦᱟᱛᱟᱣ ᱠᱟᱛᱮ ᱥᱟᱹᱨᱤᱭᱟᱜ ᱛᱷᱤᱛᱤ ᱤᱫᱤ ᱠᱟᱛᱮᱭ ᱪᱤᱨᱜᱟᱹᱞ ᱮᱱᱟ᱾ ᱟᱨ ᱟᱡᱟᱜ ᱫᱤᱥᱟᱹ ᱨᱮ ᱚᱠᱚᱭ ᱡᱟᱸᱜᱮᱭᱮᱱ ᱠᱷᱟᱱ ᱚᱱᱟ ᱫᱚ ᱥᱟᱦᱟ ᱜᱤᱰᱤ ᱠᱟᱜ ᱞᱟᱹᱜᱤᱫ ᱰᱟᱸᱰᱟᱭ ᱠᱮᱴᱮᱡ ᱠᱮᱜᱼᱟ᱾ ᱟᱡᱟᱜ ᱛᱟᱲᱟᱢ ᱦᱚᱨ ᱨᱮ ᱡᱟᱦᱟᱸ ᱜᱮ ᱮᱴᱠᱮᱴᱚᱬᱮ ᱢᱮᱱᱟᱜᱼᱟ, ᱚᱱᱟ ᱫᱚ ᱢᱤᱫ ᱞᱮᱠᱟ ᱦᱩᱞ ᱦᱚᱨᱟ ᱛᱮᱫ ᱮᱨᱮᱲ ᱜᱟᱱᱚᱜᱼᱟ ᱢᱮᱱᱛᱮ ᱢᱟᱲᱟᱝ ᱛᱮᱱᱟᱜ ᱦᱩᱞ ᱠᱚᱨᱮ ᱠᱷᱚᱱ ᱟᱡ ᱮ ᱪᱮᱫ ᱮᱱᱟ᱾ ᱥᱤᱲᱚᱯ ᱵᱤᱲᱚᱯ ᱠᱷᱚᱱ ᱠᱚᱞᱠᱟᱨᱠᱷᱟᱱᱟ ᱵᱮᱱᱟᱣ ᱟᱨ ᱵᱟᱹᱭᱥᱟᱹᱣ ᱟᱨ ᱵᱮᱵᱽᱥᱟᱭ ᱫᱚᱲᱦᱚᱭ ᱞᱮᱠᱟᱱ ᱵᱚᱱᱚᱫᱚᱞ ᱦᱮᱡ ᱮᱱᱟ᱾ ᱥᱚᱦᱚᱨ ᱵᱟᱡᱟᱨ ᱵᱤᱥᱛᱤᱭᱮᱱᱟ᱾ ᱟᱹᱛᱩ ᱦᱚᱲ ᱠᱚ ᱚᱱᱟᱨᱮ ᱠᱟᱹᱢᱤ ᱠᱚ ᱧᱟᱢ ᱠᱮᱜᱼᱟ᱾ ᱢᱟᱲᱟᱝ ᱢᱟ ᱡᱚᱢᱤᱫᱟᱨ ᱟᱨ ᱪᱟᱹᱥᱤ ᱠᱚ ᱛᱟᱦᱮᱸ ᱠᱟᱱᱟ, ᱱᱤᱛᱚᱜ ᱫᱚ ᱠᱟᱹᱢᱤᱭᱤᱡ ᱟᱨ ᱢᱟᱹᱞᱤᱠ ᱠᱚ ᱦᱩᱭᱮᱱᱟ᱾ ᱠᱟᱨᱠᱷᱟᱱᱟ ᱢᱟᱹᱞᱤᱠ ᱠᱚᱣᱟᱜ ᱨᱮᱸᱜᱮᱡ ᱟᱨ ᱱᱟᱦᱟᱪᱟᱨ ᱯᱟᱹᱨᱤ ᱦᱮᱡ ᱮᱱᱟ᱾ ᱟᱹᱛᱩ ᱫᱤᱥᱚᱢ ᱨᱮᱢᱟ ᱢᱚᱦᱟᱡᱚᱱ ᱠᱚ ᱵᱤᱨᱩᱫᱽ ᱨᱮ ᱵᱟᱠᱚ ᱢᱤᱫ ᱫᱟᱲᱮᱭᱟᱜ ᱠᱟᱱ ᱛᱟᱦᱮᱸ, ᱤᱠᱷᱟᱹᱱ ᱵᱟᱡᱟᱨ ᱨᱮᱫᱚ ᱡᱩᱢᱤᱫ ᱮᱱᱟ ᱠᱚ᱾ ᱦᱩᱞ ᱦᱚᱲᱛᱟᱲ ᱠᱩᱲᱩᱵ ᱠᱟᱛᱮ ᱚᱱᱟ ᱨᱚᱰᱚᱡ ᱠᱚ ᱫᱟᱨᱟᱢ ᱠᱮᱜᱼᱟ᱾ ᱚᱱᱟ ᱜᱮ ᱱᱟᱜ ᱨᱮᱸᱜᱮᱡ ᱠᱤᱥᱟᱹᱬ ᱡᱷᱚᱛᱚ ᱠᱚᱴᱷᱮ ᱜᱮ ᱥᱟᱹᱨᱤᱭᱟᱜ ᱜᱩᱱ ᱮ ᱚᱢᱚᱱ ᱠᱮᱜᱼᱟ᱾ ᱥᱟᱶᱛᱟ, ᱨᱟᱡᱽᱱᱤᱛᱤ, ᱠᱟᱹᱣᱰᱤ ᱱᱤᱛᱤ, ᱫᱷᱚᱨᱚᱢ, ᱞᱟᱭᱼᱞᱟᱠᱪᱟᱨ ᱮᱢᱟᱱ ᱡᱚᱛᱚ ᱨᱮᱜᱮ ᱵᱤᱨ ᱥᱮᱸᱜᱮᱞ ᱞᱮᱠᱟ ᱪᱷᱟᱨᱟᱣ ᱮᱱᱟ᱾ ᱥᱟᱶᱦᱮᱫ ᱫᱚ ᱥᱟᱶᱛᱟ ᱟᱨ ᱡᱤᱭᱚᱱ ᱨᱮᱭᱟᱜ ᱟᱹᱨᱥᱤ ᱞᱮᱠᱟᱱᱟᱜ ᱠᱟᱱᱛᱮ ᱚᱱᱟ ᱟᱹᱨᱥᱤ ᱨᱮ ᱱᱟᱣᱟ ᱢᱚᱦᱚᱨ ᱧᱮᱞ ᱧᱟᱢ ᱮᱱᱟ᱾ ᱮᱱᱠᱷᱟᱱ ᱢᱟᱲᱟᱝ ᱛᱮᱭᱟᱜ ᱠᱞᱟᱥᱤᱠ ᱩᱭᱦᱟᱹᱨ ᱨᱮᱭᱟᱜ ᱵᱮᱱᱟᱣ ᱱᱤᱛᱤ ᱟᱨ ᱵᱤᱪᱟᱹᱨ ᱥᱟᱶᱛᱮ ᱨᱳᱢᱟᱱᱴᱤᱠ ᱪᱮᱛᱚᱱᱟ ᱨᱮᱭᱟᱜ ᱩᱭᱦᱟᱹᱨ ᱟᱨ ᱧᱤᱨ ᱟᱺᱜᱤᱨ ᱵᱷᱟᱵᱽ ᱵᱤᱨᱩᱫᱽ ᱛᱮ ᱥᱟᱹᱨᱤᱭᱟᱜ ᱵᱟᱫ ᱫᱚᱲᱦᱚ ᱠᱟᱛᱮ ᱛᱤᱸᱜᱩᱭᱮᱱᱟ᱾ ᱚᱱᱚᱞᱤᱭᱟᱹ ᱟᱨ ᱠᱚᱞᱟᱠᱟᱨ ᱠᱚᱣᱟᱜ ᱡᱚᱥ ᱦᱩᱭᱮᱱᱟ ᱡᱤᱭᱚᱱ ᱟᱨ ᱡᱮᱜᱮᱛ ᱨᱮ ᱱᱤᱪᱠᱷᱟ ᱫᱚᱲᱚᱢ ᱴᱷᱤᱠ ᱯᱷᱚᱴ ᱛᱟᱱᱟᱜ ᱞᱮᱠᱟ᱾ ᱥᱟᱹᱨᱤᱭᱟᱹᱵᱟᱫ ᱨᱮᱭᱟᱜ ᱩᱱᱩᱨᱩᱢ ᱟᱨ ᱢᱩᱴᱷᱟᱹᱱ᱾ ᱥᱟᱹᱨᱤᱭᱟᱹᱵᱟᱫ ᱫᱚ ᱫᱚᱨᱥᱚᱱ ᱥᱟᱥᱛᱚᱨ ᱥᱮ ᱯᱷᱤᱞᱳᱡᱚᱯᱷᱤ ᱨᱮᱭᱟᱜ ᱢᱤᱫᱴᱟᱝ ᱟᱹᱲᱟᱹ ᱠᱟᱱᱟ᱾ ᱚᱸᱰᱮ ᱫᱚ ᱱᱚᱣᱟ ᱱᱚᱢᱤᱱᱟᱞᱤᱡᱚᱢ, ᱟᱭᱰᱤᱭᱟᱞᱤᱡᱚᱢ ᱟᱨ ᱵᱟᱝᱢᱟ ᱢᱤᱥᱴᱤᱥᱤᱡᱚᱢ ᱨᱮᱭᱟᱜ ᱩᱞᱴᱟᱹ ᱢᱮᱱᱮᱛ ᱢᱮᱱᱚᱜᱚᱜ ᱠᱟᱱ ᱛᱟᱦᱮᱸᱫ᱾ ᱛᱚᱵᱮ ᱥᱟᱶᱦᱮᱫ ᱨᱮ ᱱᱚᱣᱟ ᱟᱹᱲᱟᱹ ᱫᱚ ᱵᱟᱦᱨᱮ ᱨᱩᱯ, ᱮᱠᱥᱴᱟᱨᱱᱟᱞ ᱨᱤᱭᱟᱞᱤᱴᱤ ᱞᱮᱠᱟᱛᱮ ᱵᱮᱵᱷᱟᱨ ᱮᱱᱟ᱾ ᱡᱟᱦᱟᱸ ᱥᱟᱶᱦᱮᱫ ᱨᱮ ᱡᱤᱭᱚᱱ ᱟᱨ ᱡᱮᱜᱮᱛ ᱨᱮᱭᱟᱜ ᱪᱤᱛᱟᱹᱨ ᱥᱤᱱᱟᱹᱢ ᱟᱬᱜᱚ ᱠᱚᱜᱼᱟ, ᱚᱱᱟᱜᱮ ᱥᱟᱹᱨᱤᱭᱟᱹᱵᱟᱫ ᱥᱟᱶᱦᱮᱫ ᱫᱚᱠᱚ ᱢᱮᱛᱟᱜᱟᱜᱼᱟ᱾ ᱚᱱᱟᱜᱮ ᱱᱟᱜ ᱩᱨᱩᱢᱩᱜ ᱴᱷᱟᱹᱣᱠᱟᱹ ᱠᱟᱛᱮ ᱵᱷᱤ ᱫᱟ ᱥᱳᱞᱟ ᱯᱤᱱᱴᱳᱭ ᱞᱟᱹᱭ ᱟᱠᱟᱫᱟ, which is concerned with giving a truthful impression of quality as it appears to the normal human consciousness. ᱥᱟᱹᱨᱤ ᱥᱟᱹᱨᱤ ᱡᱤᱭᱚᱱ ᱨᱮᱭᱟᱜ ᱪᱤᱛᱟᱹᱨ ᱵᱮᱱᱟᱣᱤᱡ ᱞᱮᱠᱟᱛᱮ ᱱᱚᱣᱟ ᱨᱮᱱᱟᱜ ᱩᱱᱩᱨᱩᱢ ᱫᱚ᱾ Realism is an art and literature showing of real life facts, etc., in a true way, omitting nothing that is ugly or painful and idealizing nothing. ᱚᱱᱟ ᱛᱮᱜᱮ ᱮᱢᱟᱭᱤᱞ ᱡᱳᱞᱟᱭ ᱢᱮᱱᱟ, "The realist screen is a plain glass, very thin, very clear, which aspires to be perfectly transparent, that images may pass through it and remake themselves in all their reality." ᱨᱟᱹᱥᱠᱟᱹ ᱪᱤ ᱠᱩᱥᱤ ᱦᱟᱹᱴᱤᱧ ᱠᱷᱚᱱ ᱫᱤᱱ ᱦᱤᱞᱳᱜᱟᱜ ᱟᱵᱚᱣᱟᱜ ᱥᱟᱹᱨᱤ ᱧᱟᱢ ᱛᱩᱫ ᱜᱮ ᱱᱚᱣᱟ ᱨᱮᱱᱟᱜ ᱡᱚᱥ᱾ ᱚᱱᱟᱛᱮ ᱵᱟᱥᱛᱚᱵᱵᱟᱫᱽ ᱫᱚ ᱦᱟᱹᱴᱤᱧ ᱦᱟᱹᱴᱤᱧ ᱡᱤᱭᱚᱱ ᱨᱮᱭᱟᱜ ᱢᱩᱴᱷᱟᱹᱱ ᱥᱚᱱᱚᱫᱚᱨ ᱫᱚ ᱵᱟᱝ ᱠᱟᱱᱟ, ᱪᱤ ᱨᱟᱹᱥᱠᱟᱹ ᱮᱢ ᱫᱚ ᱱᱚᱣᱟ ᱨᱮᱱᱟᱜ ᱠᱟᱹᱢᱤ ᱜᱮ ᱵᱟᱝ᱾ ᱵᱟᱥᱛᱚᱵᱵᱟᱫᱤ ᱠᱚᱣᱟᱜ ᱢᱮᱱ ᱞᱮᱠᱟᱛᱮ, ᱦᱩᱱᱟᱹᱨ ᱫᱚ ᱥᱟᱹᱨᱤᱭᱟᱜ ᱟᱨ ᱩᱭᱦᱟᱹᱨ ᱫᱚ ᱢᱤᱫᱴᱟᱝ ᱞᱟᱹᱭ ᱢᱤᱫ ᱞᱮᱠᱟᱱ ᱵᱚᱭᱟᱱ᱾ ᱡᱤᱭᱚᱱ ᱨᱮᱭᱟᱜ ᱡᱚᱛᱚᱣᱟᱜ ᱟᱡᱟᱜ ᱨᱩᱯ ᱛᱮᱜᱮ ᱥᱚᱫᱚᱨ ᱦᱩᱭᱩᱜ ᱠᱟᱱᱟ ᱵᱟᱥᱛᱚᱵᱵᱟᱫᱤᱭᱟᱜ ᱩᱫᱤᱥ᱾ ᱱᱚᱣᱟ ᱤᱫᱤ ᱠᱟᱛᱮ ᱮᱭᱤᱪ ᱞᱟᱵᱷᱤᱱᱟᱜ ᱢᱚᱛ ᱫᱚ, "Realism in literature is an attitude which purports to depict life and to reproduce nature in all aspects as faithfully as possible." ᱢᱟᱹᱱᱢᱟᱹᱱᱛᱤ ᱪᱤ ᱥᱮᱨᱣᱟ ᱨᱮᱭᱟᱜ ᱥᱟᱱᱟᱢ ᱛᱚᱱᱚᱞ ᱛᱚᱯᱟᱜ ᱠᱟᱛᱮ ᱥᱟᱹᱨᱤᱭᱟᱜ ᱥᱚᱫᱚᱨ ᱠᱟᱜᱼᱟᱭ ᱵᱟᱥᱛᱚᱵᱵᱟᱫᱤ ᱨᱮᱱ ᱵᱟᱰᱚᱦᱤ᱾ ᱟᱹᱱᱟᱹᱨᱤ ᱫᱚ ᱵᱟᱭ ᱵᱟᱛᱟᱣᱟ, ᱡᱟᱦᱟᱸ ᱥᱟᱹᱨᱤᱭᱟᱜ ᱚᱱᱟᱜᱮᱭ ᱥᱚᱫᱚᱨᱟ᱾ ᱟᱹᱰᱤ ᱡᱮᱠᱷᱟ ᱵᱟᱦᱨᱮ ᱠᱷᱚᱱ ᱡᱟᱦᱟᱸ ᱵᱚᱱ ᱧᱮᱞ ᱧᱟᱢᱟ, ᱚᱱᱟ ᱫᱚ ᱥᱟᱹᱨᱤᱭᱟᱜ ᱵᱟᱭ ᱦᱩᱭ ᱠᱚᱜᱼᱟ, ᱥᱟᱹᱨᱤᱭᱟᱜ ᱩᱠᱩᱨᱮ ᱛᱟᱦᱮᱱᱟ? ᱚᱱᱟ ᱫᱚ ᱡᱟᱦᱟᱸ ᱛᱤᱱᱟᱹᱜ ᱚᱡᱽᱨᱟ ᱦᱟᱱᱟᱜ, ᱦᱤᱨᱠᱷᱟᱹ ᱦᱟᱱᱟᱜ, ᱵᱟᱝ ᱪᱚᱨᱚᱠ ᱟᱱᱟᱜ ᱟᱨ ᱵᱷᱩᱭᱛᱩᱝ ᱟᱜ ᱦᱩᱭ ᱠᱚᱜ ᱢᱟ, ᱯᱟᱪᱷᱮ ᱥᱟᱹᱨᱤᱭᱟᱵᱟᱫᱤ ᱫᱚ ᱚᱱᱟᱜᱮ ᱦᱟᱛᱟᱣᱟ ᱟᱨ ᱵᱷᱤᱛᱨᱤ ᱠᱷᱚᱱ ᱢᱤᱫᱴᱟᱝ ᱥᱟᱹᱨᱤᱭᱟᱹᱛ ᱧᱟᱢ ᱛᱩᱫᱟ᱾ ᱥᱟᱹᱨᱤᱭᱟᱵᱟᱫᱽ ᱨᱤᱱ ᱚᱱᱚᱞᱤᱭᱟᱹ ᱫᱚ ᱟᱡ ᱯᱟᱹᱲᱭᱟᱹ ᱨᱮᱭᱟᱜ ᱥᱟᱶᱛᱟᱨᱤ ᱡᱤᱭᱚᱱ ᱟᱨ ᱦᱚᱭ ᱦᱤᱸᱥᱤᱫ ᱠᱷᱚᱱ ᱜᱮ ᱟᱡᱟᱜ ᱥᱤᱨᱡᱚᱱ ᱞᱟᱹᱜᱤᱫ ᱡᱮᱛᱮᱭᱟᱜ ᱮ ᱧᱟᱢᱟ᱾ ᱡᱮᱜᱮᱫ ᱢᱟᱱᱣᱟᱦᱟᱜ ᱨᱟᱪᱟ ᱟᱡᱟᱜ ᱫᱚ ᱟᱹᱪᱩᱨᱚᱜ ᱴᱟᱺᱰᱤ᱾ ᱡᱚᱛᱚ ᱦᱚᱲᱟᱜ ᱛᱟᱲᱟᱢ ᱦᱚᱨ ᱟᱡᱟᱜ ᱫᱚ ᱫᱟᱬᱟᱱ ᱡᱟᱭᱜᱟ᱾ ᱡᱚᱛᱚ ᱦᱚᱲᱟᱜ ᱟᱸᱥ ᱟᱹᱠᱩᱛ ᱥᱟᱹᱨᱤᱭᱟᱜ ᱫᱤᱠ ᱥᱤᱨᱡᱚᱱᱮ ᱦᱟᱛᱟᱣᱟ ᱟᱡᱟᱜ ᱛᱤᱛᱮ᱾ ᱥᱟᱹᱨᱤᱭᱟᱜ ᱥᱟᱢᱟᱝ ᱫᱚ ᱫᱤᱱ ᱦᱤᱞᱳᱜᱟᱜ ᱠᱟᱱᱟ᱾ ᱪᱮᱛᱚᱱᱟ ᱚᱱᱟ ᱫᱚ ᱵᱟᱭ ᱞᱚᱲᱪᱚᱲ ᱚᱪᱚᱭᱮᱭᱟ᱾ ᱚᱱᱟᱛᱮ ᱜᱨᱟᱱᱴ ᱮ ᱢᱮᱱᱟ, "Reality is seen as something which has to be attained, not merely taken for granted, and the attainment is a continuous process that never allows the concept to stabilize or the world to offer a convenient mode of meaning." ᱵᱟᱥᱛᱚᱵᱵᱟᱫᱤ ᱥᱟᱶᱦᱮᱫ ᱨᱮ ᱡᱟᱦᱟᱸ ᱠᱚ ᱛᱟᱦᱮᱱᱟ, ᱢᱚᱴᱟᱢᱩᱴᱤ ᱚᱱᱟ ᱫᱚ ᱱᱚᱝᱠᱟ ᱢᱮᱱ ᱜᱟᱱᱚᱜᱼᱟ᱾ ᱚᱱᱟ ᱮᱞᱟᱠᱟ ᱨᱮᱭᱟᱜ ᱧᱮᱱᱮᱞ, ᱩᱱ ᱚᱠᱛᱚ ᱨᱮᱭᱟᱜ ᱜᱷᱚᱴᱚᱱ ᱟᱨ ᱥᱟᱶᱛᱟᱨᱤ ᱪᱩᱲᱟᱪᱩᱲᱤ ᱵᱚᱭᱟᱱ, ᱵᱤᱥᱲᱤ ᱟᱨ ᱜᱷᱚᱴᱚᱱ ᱚᱞ᱾ ᱥᱟᱛᱟᱢ ᱥᱮᱫ ᱛᱮᱫᱚ ᱟᱹᱰᱤ ᱠᱷᱚᱭᱟᱝᱟ ᱦᱩᱭ ᱠᱚᱜ ᱢᱟ, ᱯᱟᱪᱷᱮ ᱦᱚᱲ ᱟᱨ ᱴᱷᱟᱶ ᱫᱚ ᱥᱟᱹᱨᱤᱭᱟᱜ ᱦᱩᱭ ᱠᱚᱜ ᱢᱟ᱾ ᱫᱤᱥᱩᱣᱟᱹ ᱦᱚᱲ, ᱵᱤᱥᱛᱤ ᱠᱟᱭᱛᱮ ᱞᱟᱛᱟᱨ ᱜᱟᱛᱟᱠ ᱦᱚᱲ ᱠᱚᱣᱟᱜ ᱮᱴᱠᱮᱴᱚᱬᱮ ᱟᱨ ᱡᱤᱭᱚᱱ ᱡᱟᱸᱡᱟᱞ ᱦᱩᱭᱩᱜ ᱠᱟᱱᱟ ᱱᱚᱝᱠᱟᱱ ᱥᱟᱶᱦᱮᱫ ᱨᱮᱭᱟᱜ ᱥᱟᱛᱟᱢ᱾ ᱫᱤᱥᱩᱣᱟᱹ ᱯᱟᱹᱨᱥᱤ ᱟᱹᱲᱟᱹ ᱠᱚ ᱥᱟᱶ ᱥᱟᱬᱮᱥ ᱟᱨ ᱵᱮᱯᱟᱨ ᱟᱹᱲᱟᱹ, ᱪᱤᱴᱷᱤ ᱥᱟᱠᱟᱢ, ᱫᱚᱞᱤᱞ ᱟᱨ ᱠᱷᱚᱵᱚᱨ ᱠᱟᱜᱚᱡᱽ ᱨᱮᱭᱟᱜ ᱵᱮᱣᱨᱟ ᱠᱚ ᱥᱚᱫᱚᱨ ᱨᱮ ᱵᱤᱥᱛᱤ ᱥᱟᱹᱨᱤ ᱠᱚ ᱫᱤᱥᱟᱹᱭᱟ᱾ ᱟᱸᱴ ᱟᱱᱟᱜ ᱨᱩᱯ ᱠᱚ ᱟᱨ ᱟᱹᱲᱟᱹ ᱪᱤᱛᱟᱹᱨ ᱠᱚᱫᱚ ᱥᱟᱦᱟᱜᱼᱟ᱾ ᱟᱹᱲᱛᱤ ᱵᱮᱱᱟᱣ ᱟᱹᱨᱩ ᱠᱟᱛᱮ ᱨᱚᱲᱛᱮ ᱥᱚᱫᱚᱨᱚᱜᱼᱟ᱾ ᱟᱹᱰᱤ ᱦᱚᱲ ᱱᱚᱣᱟ ᱫᱚᱠᱚ ᱵᱤᱨᱩᱫᱟ᱾ ᱟᱠᱚᱣᱟᱜ ᱢᱮᱱ ᱞᱮᱠᱟ ᱛᱮᱫᱚ ᱥᱟᱶᱦᱮᱫ ᱫᱚ ᱜᱚᱨᱚᱡᱮ ᱧᱟᱢᱟ ᱩᱱᱨᱮ, ᱡᱟᱦᱟᱸ ᱛᱤᱱᱨᱮ ᱚᱸᱰᱮ ᱫᱤᱱ ᱦᱤᱞᱳᱜᱟᱜ ᱢᱟᱹᱱᱢᱤ ᱡᱟᱸᱡᱟᱞ ᱠᱚ ᱴᱷᱟᱶ ᱮ ᱧᱟᱢᱟ᱾ ᱱᱤᱛᱚᱜᱟᱜ ᱥᱩᱱᱩᱢ ᱵᱩᱞᱩᱝ ᱟᱜ ᱦᱚᱲᱟᱜ ᱟᱱᱟᱴ ᱠᱷᱟᱹᱛᱤᱨ ᱫᱚ ᱵᱟᱝ᱾ ᱱᱚᱣᱟ ᱟᱱᱟᱴ ᱥᱟᱦᱟ ᱞᱮᱱᱠᱷᱟᱱ ᱱᱚᱝᱠᱟᱱ ᱥᱟᱶᱦᱮᱫ ᱫᱚ ᱟᱨ ᱵᱟᱠᱚ ᱜᱚᱨᱚᱡᱟᱜᱼᱟ᱾ ᱟᱨᱦᱚᱸ ᱢᱤᱫᱴᱟᱝ ᱴᱷᱟᱶ ᱨᱮᱭᱟᱜ ᱱᱤᱛᱚᱜᱟᱜ ᱮᱴᱠᱮᱴᱚᱬᱮ ᱡᱟᱦᱟᱸ, ᱚᱱᱟ ᱫᱚ ᱮᱴᱟᱜ ᱴᱷᱟᱶ ᱨᱮᱭᱟᱜ ᱵᱟᱭ ᱦᱩᱭ ᱫᱟᱲᱮᱭᱟᱜᱼᱟ᱾ ᱮᱱᱦᱚᱸ ᱡᱚᱛᱚ ᱵᱤᱨᱩᱫᱷ ᱛᱩᱞᱩᱡ ᱱᱚᱣᱟ ᱥᱟᱹᱨᱤᱭᱟᱵᱟᱫᱽ ᱥᱟᱱᱟᱢ ᱡᱮᱜᱮᱛ ᱨᱮᱭᱟᱜ ᱥᱟᱶᱦᱮᱫ ᱛᱮ ᱪᱷᱟᱨᱟᱣ ᱟᱠᱟᱱᱟ ᱟᱨ ᱯᱟᱨᱥᱟᱞ ᱟᱠᱟᱱᱟ᱾ ᱥᱟᱹᱨᱤᱭᱟᱵᱟᱫᱽ ᱦᱟᱱᱟᱨᱟ᱾ ᱯᱷᱨᱟᱱᱥ ᱨᱤᱱ ᱜᱟᱢᱟᱢᱤᱭᱟᱹ ᱵᱚᱞᱡᱟᱠ, ᱯᱞᱮᱵᱚᱭ ᱟᱨ ᱠᱞᱩᱵᱚᱴ ᱠᱤᱱ ᱦᱩᱭᱩᱜ ᱠᱟᱱᱟ ᱱᱚᱣᱟ ᱨᱤᱱ ᱮᱛᱚᱦᱚᱵᱤᱡ᱾ ᱡᱤᱭᱚᱱ ᱴᱟᱝ ᱵᱷᱟᱹᱜᱤᱛᱮ ᱩᱫᱩᱜ ᱥᱚᱫᱚᱨ ᱛᱟᱦᱮᱸ ᱠᱟᱱᱟ ᱱᱩᱠᱤᱱᱟᱜ ᱫᱤᱥᱟᱹ᱾ ᱚᱱᱟᱛᱮ ᱥᱟᱹᱨᱤᱭᱟᱵᱟᱫᱽ ᱨᱮᱭᱟᱜ ᱩᱫᱤᱥ ᱫᱚ ᱡᱮᱜᱮᱛ ᱟᱨ ᱡᱤᱭᱚᱱ ᱵᱷᱟᱹᱜᱤᱛᱮ ᱪᱤᱛᱟᱹᱨ᱾ ᱵᱚᱞᱡᱟᱠᱟᱜ ᱜᱟᱢᱟᱢ ᱦᱤᱭᱩᱢᱮᱱ ᱠᱚᱢᱮᱰᱤ ᱨᱮ ᱥᱟᱶᱨᱤᱱ ᱠᱤᱥᱟᱹᱬ ᱦᱚᱲ ᱠᱚᱣᱟᱜ ᱨᱚᱰᱚᱡ ᱟᱨ ᱱᱟᱦᱟᱪᱟᱨ ᱨᱮᱭᱟᱜ ᱪᱤᱛᱟᱹᱨ ᱟᱨ ᱠᱞᱩᱵᱚᱴᱟᱜ ᱢᱟᱰᱟᱢ ᱵᱳᱵᱷᱟᱨᱤ ᱜᱟᱢᱟᱢ ᱨᱤᱱ ᱮᱢᱟ ᱪᱩᱨᱤᱛ ᱦᱚᱛᱮᱡᱛᱮ ᱠᱩᱠᱢᱩ ᱩᱭᱦᱟᱹᱨ ᱨᱮᱭᱟᱜ ᱵᱟᱝ ᱥᱟᱹᱨᱤᱭᱟᱜ ᱟᱨ ᱥᱟᱹᱨᱤ ᱡᱤᱭᱚᱱ ᱨᱮᱭᱟᱜ ᱵᱩᱡᱷᱟᱹᱣ ᱟᱠᱟᱫᱟ ᱦᱟᱨᱠᱮᱛ ᱥᱟᱥᱮᱛ ᱟᱹᱰᱤ ᱱᱤᱥᱴᱷᱟᱹ ᱯᱩᱥᱴᱟᱹᱣ ᱠᱟᱛᱮ ᱯᱷᱨᱟᱱᱥ ᱨᱤᱱ ᱦᱚᱲ ᱠᱚᱴᱷᱮᱱ ᱫᱚ ᱢᱤᱫ ᱦᱮᱞᱠᱟᱭ ᱥᱤᱨᱡᱟᱹᱣ ᱫᱟᱲᱮᱭᱟᱜ ᱛᱟᱦᱮᱸᱫ᱾ ᱵᱚᱞᱡᱟᱠ ᱫᱚ ᱦᱚᱲᱟᱜ ᱪᱩᱨᱤᱛ ᱜᱚᱲᱦᱚᱱ ᱪᱮᱛᱟᱱ ᱨᱮ ᱟᱨ ᱠᱞᱩᱵᱚᱴ ᱫᱚ ᱚᱱᱚᱞᱮᱛᱟᱜ ᱫᱩᱞᱟᱹᱲ ᱵᱟᱝᱠᱷᱟᱱ ᱪᱮᱛᱟᱱ ᱨᱮ ᱡᱳᱨ ᱮ ᱮᱢ ᱞᱮᱫᱼᱟ᱾ ᱟᱨ ᱢᱤᱫ ᱜᱟᱢᱟᱢᱤᱭᱟᱹ ᱥᱚᱛᱟᱫᱚᱞ ᱥᱟᱹᱨᱤᱭᱟᱜ ᱫᱚ ᱟᱹᱰᱤ ᱜᱟᱹᱦᱤᱨ ᱛᱮ ᱟᱬᱜᱚᱭ ᱨᱮᱭᱟᱜ ᱮ ᱠᱩᱨᱩᱢᱩᱴᱩ ᱞᱮᱫᱼᱟ᱾ ᱨᱩᱥ ᱫᱤᱥᱚᱢ ᱨᱤᱱ ᱜᱚᱨᱠᱤ, ᱴᱚᱞᱥᱴᱚᱭ, ᱛᱩᱨᱜᱚᱱᱤᱵᱷ, ᱯᱩᱥᱠᱤᱱ, ᱜᱳᱜᱮᱞ ᱮᱢᱟᱱ ᱥᱟᱹᱨᱤᱭᱟᱵᱟᱫᱤ ᱥᱟᱶᱦᱮᱫ ᱚᱞ ᱠᱟᱛᱮ ᱩᱱ ᱡᱚᱦᱚᱜ ᱨᱩᱥ ᱨᱮᱭᱟᱜ ᱠᱟᱹᱣᱰᱤ ᱟᱹᱨᱤ ᱟᱨ ᱥᱟᱶᱛᱟ ᱟᱹᱨᱤ ᱵᱮᱵᱚᱥᱛᱟ ᱵᱤᱨᱩᱫᱽ ᱨᱮ ᱟᱲᱟᱝ ᱨᱟᱠᱟᱵ ᱠᱟᱛᱮ ᱧᱩᱛᱩᱢ ᱠᱚ ᱠᱟᱢᱟᱣ ᱞᱮᱫᱼᱟ᱾ 19 ᱥᱮᱨᱢᱟ ᱨᱮᱭᱟᱜ ᱢᱩᱪᱟᱹᱫ ᱥᱮᱫ ᱨᱮ ᱤᱝᱞᱤᱥ ᱜᱟᱢᱟᱢᱤᱭᱟᱹ ᱛᱷᱚᱭᱟᱠᱮᱨᱤ, ᱰᱤᱠᱮᱱᱥ, ᱡᱚᱨᱡᱽ ᱢᱩᱨ, ᱡᱚᱨᱡᱽ ᱤᱞᱤᱭᱚᱴ, ᱥᱟᱨᱞᱳᱴ ᱨᱳᱵᱟᱱᱴᱤ, ᱢᱮᱨᱮᱰᱤᱛᱷ ᱮᱢᱟᱱᱟᱜ ᱚᱞ ᱨᱮ ᱥᱟᱹᱨᱤᱭᱟᱵᱟᱫᱽ ᱡᱷᱟᱞᱠᱟᱣ ᱞᱮᱱᱟ᱾ ᱯᱩᱸᱡᱤᱵᱟᱫᱽ ᱟᱨ ᱠᱟᱹᱢᱤᱭᱟᱹ ᱠᱚᱣᱟᱜ ᱡᱟᱸᱡᱟᱞ, ᱫᱷᱚᱨᱢᱟᱫᱷᱤᱥ ᱠᱚᱣᱟᱜ ᱠᱚᱪᱞᱚᱱ, ᱨᱟᱡᱽᱟᱹᱨᱤ ᱨᱮ ᱵᱟᱪᱷᱚᱱ ᱨᱮᱭᱟᱜ ᱩᱞᱴᱟᱹ ᱩᱞᱴᱤ, ᱠᱳᱨᱴ ᱠᱟᱪᱷᱟᱨᱤ ᱨᱮᱭᱟᱜ ᱠᱟᱹᱢᱤ ᱦᱚᱨᱟ ᱮᱢᱟᱱ ᱥᱟᱹᱨᱤᱱ ᱮᱴᱠᱮᱴᱚᱬᱮ ᱦᱩᱭ ᱞᱮᱱᱟ ᱜᱟᱢᱟᱢ ᱨᱮᱭᱟᱜ ᱥᱟᱛᱟᱢ᱾ ᱛᱷᱚᱭᱟᱠᱮᱨᱤᱭᱟᱜ ᱵᱷᱚᱭᱟᱱᱤᱴ ᱯᱷᱮᱭᱟᱨ ᱢᱤᱫ ᱪᱚᱨᱚᱠ ᱜᱟᱢᱟᱢ᱾ ᱱᱚᱣᱟ ᱨᱮᱭᱟᱜ ᱢᱮᱱᱮᱛ ᱫᱚ ᱥᱩᱢᱩᱝ ᱟᱜ ᱜᱚᱨᱚᱵ ᱨᱮᱭᱟᱜ ᱢᱤᱫ ᱦᱟᱴ, ᱡᱟᱦᱟᱸ ᱨᱮ ᱴᱷᱚᱠ, ᱠᱚᱠᱞᱚ ᱟᱨ ᱪᱟᱭᱟ ᱠᱚᱣᱟᱜ ᱵᱷᱤᱲ ᱢᱮᱱᱟᱜᱼᱟ᱾ ᱛᱟᱱᱟᱞᱟ ᱥᱮᱬᱟ ᱦᱚᱲᱟᱜ ᱥᱟᱹᱨᱤ ᱨᱩᱯ ᱱᱚᱰᱮ ᱮᱢ ᱟᱠᱟᱱᱟ᱾ ᱥᱟᱶᱛᱟ ᱨᱮᱭᱟᱜ ᱦᱤᱨᱠᱷᱟᱹ ᱦᱟᱱᱟ ᱢᱩᱴᱷᱟᱹᱱ ᱩᱫᱩᱜ ᱠᱟᱛᱮ ᱚᱱᱟ ᱫᱚᱭ ᱨᱚᱲ ᱢᱟᱸᱜᱟᱞ ᱟᱠᱟᱫᱟ᱾ ᱰᱮᱵᱷᱤᱰ ᱪᱩᱨᱤᱛ ᱦᱚᱛᱮᱛᱮ ᱚᱱᱚᱞᱤᱭᱟᱹ ᱟᱡ ᱜᱮᱭ ᱥᱚᱫᱚᱨ ᱟᱠᱟᱱᱟ ᱥᱟᱶᱛᱟ ᱥᱩᱥᱟᱹᱨ ᱞᱟᱹᱜᱤᱫ ᱛᱮ᱾ ᱥᱟᱹᱨᱤᱭᱟᱹᱵᱟᱫᱽ ᱨᱮᱭᱟᱜ ᱩᱛᱱᱟᱹᱣ ᱟᱨ ᱪᱷᱟᱨᱟᱣ ᱨᱮ ᱮᱛᱚᱦᱚᱵ ᱡᱮᱜᱮᱛᱟᱹᱨᱤ ᱞᱟᱹᱲᱦᱟᱹᱭ ᱨᱮᱭᱟᱜ ᱮᱱᱮᱡ ᱫᱚ ᱟᱹᱰᱤ ᱜᱮ ᱰᱷᱮᱨᱟ᱾ ᱡᱮᱜᱮᱛᱟᱹᱨᱤ ᱞᱟᱹᱲᱦᱟᱹᱭ ᱛᱟᱭᱚᱢ ᱡᱮᱜᱮᱛ ᱨᱮ ᱡᱟᱦᱟᱸ ᱢᱟᱦᱨᱚᱜᱽ, ᱦᱮᱦᱮᱞᱩᱠ, ᱜᱚᱱᱚᱝ ᱨᱮᱭᱟᱜ ᱦᱩᱧᱡᱩᱨ, ᱵᱟᱡᱟᱨ ᱥᱟᱶᱛᱟ ᱨᱮᱭᱟᱜ ᱟᱠᱟᱪᱟᱠᱟ ᱧᱮᱞᱮᱱᱟ, ᱚᱱᱟ ᱨᱮᱭᱟᱜ ᱥᱟᱹᱨᱤᱱ ᱥᱚᱱᱚᱫᱚᱨ ᱦᱩᱱᱟᱹᱨ ᱟᱨ ᱥᱟᱶᱦᱮᱫ ᱨᱮ ᱯᱷᱚᱴᱮᱞ ᱞᱮᱱᱟ᱾ ᱵᱨᱩᱠ, ᱥᱮᱱᱥᱚᱱ, ᱛᱷᱚᱢᱟᱥ ᱦᱟᱨᱰᱤ, ᱴᱤ ᱮᱥ ᱮᱞᱤᱭᱚᱴ ᱞᱮᱠᱟᱱ ᱚᱱᱚᱬᱦᱤᱭᱟᱹ ᱞᱟᱹᱲᱦᱟᱹᱭ ᱛᱟᱭᱚᱢ ᱛᱮᱭᱟᱜ ᱡᱮᱜᱮᱛᱟᱹᱨᱤ ᱦᱟᱨᱠᱮᱛ ᱟᱨ ᱮᱠᱞᱚᱯᱚᱱ ᱠᱚ ᱡᱚᱥ ᱠᱮᱫᱼᱟ᱾ ᱮᱞᱤᱭᱚᱴ ᱱᱚᱣᱟ ᱡᱮᱜᱮᱛ ᱫᱚ ᱢᱤᱫ ᱞᱚ ᱚᱛ ᱢᱮᱱᱛᱮ ᱩᱭᱦᱟᱹᱨ ᱠᱟᱛᱮ ᱱᱚᱰᱮᱱᱟᱜ ᱡᱤᱣᱤᱫ ᱚᱛ ᱞᱟᱸᱜᱟ ᱜᱟᱞᱟᱥᱟᱝ ᱢᱮᱱᱛᱮ ᱞᱮᱛᱟᱲ ᱞᱮᱛᱟᱲᱮ ᱪᱤᱨᱜᱟᱹᱞ ᱠᱟᱫ ᱠᱚᱣᱟ᱾ ᱡᱮᱜᱮᱛ ᱚᱛ ᱨᱮ ᱫᱩᱞᱟᱹᱲ ᱟᱨ ᱥᱤᱵᱤᱞ ᱫᱟᱜ ᱵᱟᱫᱟᱞ ᱛᱮ ᱟᱡᱟᱜ ᱢᱮᱫ ᱥᱟᱢᱟᱝ ᱨᱮ ᱡᱷᱟᱞᱠᱟᱣ ᱞᱮᱱᱟ ᱱᱤᱴᱷᱩᱨ ᱦᱤᱸᱥᱟᱹ ᱟᱨ ᱥᱩᱭᱟᱹ ᱵᱩᱨᱩ ᱨᱮᱭᱟᱜ ᱨᱮᱜᱷᱲᱟ᱾ ᱚᱸᱰᱮ ᱫᱚ ᱟᱸᱥ ᱪᱤ ᱰᱷᱟᱸᱰᱚᱥ ᱨᱮᱭᱟᱜ ᱡᱟᱹᱲᱤ ᱫᱚ ᱦᱮᱨᱟᱣ ᱮ ᱛᱟᱦᱮᱱᱟ᱾ Here is no water but only rock, rock and no water and the sandy road, the road winding above among the mountains, which are mountains of rock without water. 1900 ᱨᱮ ᱮᱛᱚᱦᱚᱵᱟᱜ ᱱᱚᱣᱟ ᱥᱟᱹᱨᱤᱭᱟᱹᱵᱟᱫᱽ ᱥᱩᱢᱩᱝᱟᱜ ᱥᱟᱶᱛᱟ ᱦᱟᱜ ᱯᱚᱱᱚᱛ ᱨᱮᱭᱟᱜ ᱪᱤ ᱫᱤᱥᱚᱢ ᱨᱮᱭᱟᱜ ᱩᱨᱩᱢ ᱞᱟᱹᱜᱤᱫ ᱜᱚᱴᱟ ᱯᱟᱲᱟ ᱵᱚᱦᱚᱜ ᱮ ᱛᱩᱞ ᱟᱠᱟᱫᱟ᱾ ᱟᱵᱚᱣᱟᱜ ᱥᱟᱶᱦᱮᱫ ᱥᱮᱫ ᱦᱚᱸ ᱱᱚᱣᱟ ᱫᱚ ᱢᱟᱲᱟᱝ ᱦᱮᱡ ᱟᱠᱟᱱᱟ᱾ ᱟᱨ ᱵᱤᱥᱛᱤ ᱠᱟᱭᱛᱮ ᱚᱱᱚᱬᱦᱮ ᱨᱮᱜᱮ ᱱᱚᱣᱟ ᱫᱚ ᱵᱤᱥᱛᱤ ᱧᱮᱞ ᱟᱠᱟᱱᱟ᱾ ᱟᱨ ᱯᱟᱞᱮ ᱱᱚᱣᱟ ᱫᱚ ᱮᱛᱚᱦᱚᱵ ᱧᱮᱞ ᱞᱮᱱᱟ ᱠᱚᱭᱮᱞ ᱯᱚᱧᱪᱟᱱᱚᱱ ᱢᱟᱹᱨᱰᱤᱭᱟᱜ ᱚᱱᱚᱬᱦᱮ ᱨᱮ᱾ ᱮᱴᱟᱜ ᱚᱲᱟᱜ ᱠᱚᱨᱮ ᱱᱟᱞᱦᱟ ᱟᱹᱥᱩᱞᱚᱜ ᱨᱮ ᱫᱟᱲᱮ ᱜᱮᱵᱚ ᱱᱟᱨᱵᱟ ᱠᱷᱟᱨᱵᱟᱭᱮᱫᱟ᱾ ᱚᱱᱟ ᱛᱮᱜᱮ ᱦᱚᱲᱟᱜ ᱫᱟᱲᱮ ᱨᱟᱹᱯᱩᱫᱚᱜᱼᱟ, ᱨᱟᱠᱟᱵ ᱦᱚᱨ ᱡᱟᱠᱮ ᱵᱟᱭ ᱫᱤᱥᱟᱹᱜᱼᱟ᱾ ᱟᱫᱤᱛᱛᱚ ᱢᱤᱛᱨᱚ ᱥᱟᱱᱛᱟᱲᱤᱭᱟᱜ ᱚᱱᱚᱬᱦᱮ ᱮᱵᱷᱮᱱ ᱥᱮᱨᱮᱧ ᱨᱮ ᱥᱟᱹᱨᱤᱭᱟᱹᱵᱟᱫᱽ ᱨᱮᱭᱟᱜ ᱫᱟᱹᱭᱠᱟᱹ ᱵᱚ ᱧᱟᱢᱟ᱾ ᱥᱮᱫᱟᱭ ᱫᱚ ᱵᱷᱟᱨᱚᱛ ᱜᱮ ᱛᱟᱦᱮᱸ ᱠᱟᱱ ᱧᱩᱛᱟᱹᱛ ᱨᱮ, ᱡᱟᱹᱯᱤᱫ ᱵᱚ ᱛᱟᱦᱮᱸ ᱠᱟᱱ ᱯᱚᱨᱮ ᱠᱟ ᱜᱚᱵᱚᱞ ᱨᱮ, ᱱᱟᱦᱟᱜ ᱫᱚ ᱵᱷᱟᱨᱚᱛ ᱜᱮ ᱢᱮᱱᱟᱭᱟ ᱢᱟᱨᱥᱟᱞ ᱨᱮ, ᱮᱵᱷᱮᱱ ᱦᱚᱸ ᱯᱳᱦᱳᱨ ᱠᱟᱱ ᱮᱵᱷᱮᱱ ᱵᱚ ᱮᱵᱷᱮᱱ ᱢᱮ᱾ ᱪᱮᱛᱟᱱ ᱨᱮᱭᱟᱜ ᱚᱱᱚᱬᱦᱮ ᱠᱟᱹᱞᱤ ᱨᱮ ᱦᱚᱲ ᱦᱚᱯᱚᱱᱟᱜ ᱥᱟᱹᱨᱤ ᱛᱷᱤᱛᱤ ᱨᱮᱭᱟᱜ ᱠᱟᱛᱷᱟ ᱜᱮ ᱥᱚᱫᱚᱨ ᱟᱠᱟᱱᱟ᱾ ᱥᱟᱹᱨᱤᱭᱟᱹᱵᱟᱫᱽ ᱫᱚ ᱡᱟᱦᱟᱸ ᱠᱷᱟᱹᱱᱴᱤᱭᱟ, ᱡᱟᱦᱟᱸ ᱥᱟᱹᱨᱤᱭᱟ, ᱚᱱᱟ ᱜᱮ ᱞᱟᱹᱭ ᱥᱚᱫᱚᱨᱟᱭ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱵᱷᱤᱰᱤᱭᱳ ᱡᱩᱫᱤ ᱯᱮ ᱠᱩᱥᱤᱭᱟᱜ ᱠᱟᱱ ᱠᱷᱟᱱ ᱵᱷᱤᱰᱤᱭᱳ ᱨᱮ ᱢᱤᱫᱴᱮᱱ ᱞᱟᱭᱤᱠ ᱮᱢ ᱫᱚ ᱟᱞᱚᱯᱮ ᱦᱤᱲᱤᱧ ᱛᱟᱵᱚᱱᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾